ᱦᱟᱭ ᱯᱷᱨᱮᱱᱰᱥ, ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱤᱭᱩᱴᱩᱵᱽ, ᱯᱷᱮᱥᱵᱩᱠ, ᱦᱳᱣᱟᱴᱥᱮᱯ ᱨᱮ ᱦᱚᱲ ᱠᱚ ᱵᱷᱟᱭᱨᱟᱞ ᱞᱟᱹᱜᱤᱫ ᱛᱤᱱᱟᱹᱜ ᱞᱟᱛᱟᱨ ᱨᱮ ᱟᱬᱜᱚ ᱫᱟᱲᱮᱭᱟᱜᱼᱟ ᱠᱚ, ᱚᱱᱟ ᱟᱯᱮ ᱱᱤᱭᱟᱹ ᱵᱷᱤᱰᱤᱭᱳ ᱧᱮᱞ ᱠᱟᱛᱮ ᱟᱯᱮ ᱴᱷᱟᱹᱣᱠᱟᱹ ᱫᱟᱲᱮᱭᱟᱜᱼᱟ ᱯᱮ, ᱱᱤᱭᱟᱹ ᱵᱷᱤᱰᱤᱭᱳ ᱧᱮᱞ ᱠᱟᱛᱮ ᱟᱯᱮ ᱵᱩᱡᱽ ᱫᱟᱲᱮᱭᱟᱜᱼᱟ ᱯᱮ᱾ ᱪᱮᱫᱟᱜ ᱥᱮ ᱟᱯᱮ ᱤᱧ ᱠᱤᱪᱷᱩ ᱵᱷᱤᱰᱤᱭᱳ ᱠᱞᱤᱯ ᱤᱧ ᱫᱮᱠᱷᱟᱣ ᱟᱯᱮᱭᱟ, ᱟᱨ ᱠᱤᱪᱷᱩ ᱵᱷᱤᱰᱤᱭᱳ ᱠᱞᱤᱯ ᱵᱟᱝ ᱨᱮᱦᱚᱸ ᱠᱤᱪᱷᱩ ᱢᱟᱱᱮ ᱮᱢᱱᱤ ᱤᱢᱮᱡᱽ ᱞᱮᱠᱟᱱ ᱴᱟᱭᱤᱯ ᱤᱧ ᱫᱮᱠᱷᱟᱣ ᱟᱯᱮᱭᱟ, ᱟᱨ ᱚᱱᱟ ᱪᱮᱱᱮᱞ ᱠᱚᱨᱮᱱᱟᱜ ᱧᱩᱛᱩᱢ ᱦᱚᱸᱧ ᱞᱟᱹᱭ ᱟᱠᱚᱣᱟ᱾ ᱱᱩᱠᱩ ᱟᱠᱚᱣᱟᱜ ᱵᱷᱤᱰᱤᱭᱳ ᱠᱚ ᱵᱷᱟᱭᱨᱟᱞ ᱞᱟᱹᱜᱤᱫ ᱥᱮ ᱟᱠᱚᱣᱟᱜ ᱪᱮᱱᱮᱞ ᱠᱚ ᱨᱮᱝᱠ ᱞᱟᱹᱜᱤᱫ ᱥᱮ ᱟᱠᱚᱣᱟᱜ ᱵᱷᱤᱰᱤᱭᱳ ᱠᱚ ᱟᱨᱚ ᱢᱟᱱᱮ ᱪᱮᱫ ᱤᱧ ᱞᱟᱹᱭᱟ, ᱦᱚᱲ ᱴᱷᱮᱱ ᱥᱚᱫᱚᱨ ᱞᱟᱹᱜᱤᱫ ᱥᱮ ᱟᱠᱚ ᱪᱮᱫ ᱠᱟ ᱢᱟᱱᱮ ᱪᱮᱫ ᱠᱟᱱ ᱟᱠᱚ ᱢᱚᱱᱳᱵᱷᱟᱵ ᱠᱷᱟᱹᱛᱤᱨ ᱛᱮ ᱤᱱᱠᱟᱹᱱ ᱵᱷᱤᱰᱤᱭᱳ ᱠᱚ ᱟᱯᱞᱳᱰ ᱞᱮᱜᱼᱟ ᱠᱚ, ᱚᱱᱟ ᱠᱚ ᱵᱟᱨᱮᱛᱮ ᱛᱮᱦᱮᱧᱟᱜ ᱱᱤᱭᱟᱹ ᱵᱷᱤᱰᱤᱭᱳ ᱨᱮᱧ ᱞᱟᱹᱭᱟ᱾ ᱟᱨ ᱪᱮᱫ ᱪᱮᱫ ᱵᱷᱤᱰᱤᱭᱳ, ᱚᱱᱟ ᱦᱚᱸ ᱟᱯᱮ ᱱᱤᱭᱟᱹ ᱵᱷᱤᱰᱤᱭᱳᱧ ᱫᱮᱠᱷᱟᱣ ᱯᱮᱭᱟ᱾ ᱟᱨ ᱤᱱᱠᱟᱹᱱᱟᱜ ᱵᱷᱤᱰᱤᱭᱳ ᱡᱮ ᱟᱯᱞᱳᱰ ᱞᱮᱜᱼᱟ ᱠᱚ ᱦᱚᱲ ᱠᱚ ᱢᱟᱱᱮ ᱯᱷᱮᱢᱟᱥ ᱠᱷᱟᱹᱛᱤᱨ ᱛᱮ ᱥᱮ ᱟᱠᱚᱣᱟᱜ ᱵᱷᱤᱰᱤᱭᱳ ᱠᱚ ᱵᱷᱟᱭᱨᱟᱞ ᱠᱷᱟᱹᱛᱤᱨ ᱛᱮ ᱪᱮᱫᱟᱜ ᱟᱯᱞᱳᱰ ᱞᱮᱜᱼᱟ ᱠᱚ, ᱚᱱᱟ ᱦᱚᱸᱧ ᱞᱟᱹᱭᱟ᱾ ᱟᱨ ᱚᱱᱟ ᱠᱚ ᱟᱯᱞᱳᱰ ᱠᱚ ᱠᱚᱨᱟ ᱜᱟᱱᱚᱜᱼᱟ ᱥᱮ ᱵᱟᱝ ᱜᱟᱱᱚᱜᱼᱟ, ᱤᱱᱟᱹ ᱦᱚᱸᱧ ᱟᱯᱮᱧ ᱞᱟᱹᱭ ᱟᱯᱮᱭᱟ᱾ ᱟᱨ ᱟᱯᱮ ᱦᱚᱸ ᱠᱚᱢᱮᱱᱴ ᱛᱟᱞᱟᱛᱮ ᱤᱧ ᱟᱯᱮ ᱵᱟᱲᱟᱭ ᱦᱚᱪᱚᱧ ᱯᱮ, ᱤᱱᱟᱹ ᱠᱚ ᱠᱚᱨᱟᱣ ᱞᱮᱫᱟ ᱠᱚ, ᱚᱱᱟ ᱠᱚ ᱥᱟᱹᱦᱤ ᱠᱚᱨᱟᱣ ᱞᱮᱫᱟ ᱠᱚ ᱥᱮ ᱜᱟᱞᱟᱛ ᱠᱚᱨᱟᱣ ᱞᱮᱫᱟ ᱠᱚ᱾ ᱟᱨ ᱤᱱᱠᱟᱹ ᱜᱮ ᱟᱵᱚᱣᱟᱜ ᱟᱱᱮ ᱣᱟᱞᱟ ᱱᱮᱠᱥᱴ ᱴᱟᱭᱤᱢ ᱨᱮ ᱟᱨ ᱤᱱᱠᱟᱹ ᱜᱮ ᱡᱩᱫᱤ ᱠᱚᱱᱴᱤᱱᱤᱭᱩ ᱦᱚᱸ ᱠᱚᱨᱟᱣ ᱪᱟᱞᱟᱜᱼᱟ ᱥᱮ ᱤᱱᱠᱟᱹ ᱜᱮ ᱡᱩᱫᱤ ᱟᱨᱚ ᱱᱚᱝᱠᱟ ᱦᱚᱸ ᱦᱩᱭᱩᱜᱼᱟ, ᱚᱱᱟ ᱠᱚ ᱵᱷᱟᱜᱤ ᱦᱩᱭᱩᱜᱼᱟ ᱥᱮ ᱟᱨᱚ ᱵᱩᱜᱤ ᱦᱩᱭᱩᱜᱼᱟ, ᱚᱱᱟ ᱟᱯᱮ ᱤᱱᱟᱹ ᱵᱷᱤᱰᱤᱭᱳ ᱨᱮᱜᱮ ᱤᱧ ᱠᱚᱢᱮᱱᱴ ᱠᱟᱛᱮ ᱞᱟᱹᱭᱟᱹᱧ ᱯᱮ᱾ ᱪᱮᱫᱟᱜ ᱥᱮ ᱛᱮᱦᱮᱧᱟᱜ ᱵᱷᱤᱰᱤᱭᱳ ᱫᱚ ᱵᱷᱮᱨᱤ ᱤᱱᱴᱟᱨᱮᱥᱴᱤᱝ ᱜᱮᱭᱟ, ᱟᱨ ᱡᱷᱚᱛᱚ ᱦᱚᱲ ᱢᱟᱹᱱᱢᱤ, ᱥᱟᱵᱥᱠᱨᱟᱭᱵᱟᱨ, ᱵᱷᱤᱭᱩᱣᱟᱨ ᱡᱷᱚᱛᱚ ᱦᱚᱲ ᱞᱟᱹᱜᱤᱫ ᱜᱮ ᱟᱹᱰᱤ ᱟᱹᱰᱤ ᱤᱢᱯᱚᱨᱴᱮᱱᱴ ᱜᱮᱭᱟ, ᱟᱨ ᱡᱷᱚᱛᱚ ᱦᱚᱲᱟᱜ ᱜᱮ ᱵᱟᱰᱟᱭ ᱮᱠᱟᱱᱛᱚ ᱡᱚᱨᱩᱨᱤ ᱠᱟᱱᱟ, ᱤᱱᱟᱹᱜ ᱤᱧ ᱢᱚᱱᱮᱭᱟᱹᱧ᱾ ᱟᱨ ᱤᱧᱟᱹᱜ ᱯᱟᱦᱴᱟ ᱥᱮᱱ ᱠᱷᱚᱱ ᱚᱱᱟ ᱠᱷᱟᱹᱛᱤᱨ ᱛᱮ ᱟᱯᱮᱧ ᱞᱟᱹᱭ ᱟᱯᱮ ᱠᱟᱱᱟ, ᱡᱟᱦᱟᱸᱭ ᱤᱱᱟᱹ ᱠᱚ ᱵᱷᱤᱰᱤᱭᱳ ᱵᱟᱠᱚ ᱧᱮᱞ ᱠᱟᱫᱟ ᱠᱚ ᱥᱮ ᱤᱧᱟᱹᱜ ᱱᱤᱛᱚᱜ ᱤᱧ ᱡᱟᱦᱟᱸ ᱠᱟᱛᱷᱟᱧ ᱞᱟᱹᱭᱟ ᱥᱮ ᱤᱢᱯᱚᱨᱴᱮᱱᱴ ᱠᱟᱛᱷᱟ, ᱚᱱᱟ ᱵᱷᱤᱰᱤᱭᱳ ᱡᱟᱦᱟᱸᱭ ᱧᱮᱞᱮᱫᱼᱟ ᱯᱮ ᱥᱮ ᱟᱯᱮ ᱨᱮᱱ ᱜᱟᱛᱮ ᱠᱚ ᱦᱩᱭᱩᱜ, ᱟᱯᱮ ᱨᱮᱱ ᱯᱷᱨᱮᱱᱰ ᱠᱚ ᱦᱩᱭᱩᱜ, ᱡᱟᱦᱟᱸᱭ ᱜᱮ ᱦᱩᱭᱩᱜ, ᱟᱯᱮ ᱱᱤᱭᱟᱹ ᱵᱷᱤᱰᱤᱭᱳ ᱥᱮᱭᱟᱨ ᱟᱠᱚ ᱯᱮ᱾ ᱪᱮᱫᱟᱜ ᱥᱮ ᱱᱤᱭᱟᱹ ᱵᱷᱤᱰᱤᱭᱳ ᱥᱮᱭᱟᱨ ᱠᱟᱛᱮ, ᱥᱮᱭᱟᱨ ᱞᱮᱠᱷᱟᱱ ᱪᱤᱠᱟᱹᱜᱼᱟ, ᱤᱧᱟᱹᱜ ᱱᱤᱭᱟᱹ ᱠᱟᱛᱷᱟ ᱠᱚ ᱟᱠᱚ ᱴᱷᱮᱱ ᱯᱳᱸᱪᱷᱟᱹᱜᱼᱟ, ᱯᱳᱸᱪᱷᱟᱹ ᱞᱮᱠᱷᱟᱱ ᱪᱤᱠᱟᱹᱜᱼᱟ ᱡᱮ ᱵᱟᱲᱟᱭᱟᱠᱚ ᱡᱮ ᱤᱱᱠᱟᱹᱱ ᱠᱚᱨᱟᱣ ᱮᱠᱫᱚᱢ ᱩᱪᱤᱛ ᱠᱟᱱᱟ ᱥᱮ ᱵᱟᱝ ᱠᱟᱱᱟ᱾ ᱛᱚ ᱟᱯᱮ ᱜᱮ ᱵᱩᱡᱽ ᱫᱟᱲᱮᱭᱟᱜ ᱠᱟᱱᱟ, ᱮᱵᱟᱨ ᱟᱯᱮᱭᱟᱜ ᱢᱚᱨᱡᱤ, ᱟᱯᱮ ᱥᱮᱭᱟᱨ ᱫᱟᱲᱮᱭᱟᱜᱼᱟ ᱯᱮ, ᱵᱟᱝ ᱥᱮᱭᱟᱨ ᱫᱟᱲᱮᱭᱟᱜᱼᱟ ᱯᱮ᱾ ᱤᱧᱟᱹᱜ ᱯᱟᱦᱴᱟ ᱥᱮᱱ ᱠᱷᱚᱱ ᱟᱯᱮᱧ ᱞᱟᱹᱭᱟᱫ ᱯᱮᱭᱟ, ᱥᱮᱭᱟᱨ ᱫᱚ ᱮᱠᱫᱚᱢ ᱜᱮ ᱢᱟᱥᱴ ᱠᱟᱱᱟ᱾ ᱪᱮᱫᱟᱜ ᱞᱟᱹᱭ ᱢᱮᱥᱮ, ᱱᱚᱣᱟ ᱠᱟᱛᱷᱟ ᱠᱚᱫᱚ ᱡᱷᱚᱛᱚ ᱦᱚᱲ ᱜᱮ ᱵᱟᱲᱟᱭ ᱜᱮ ᱡᱚᱨᱩᱨᱤ ᱠᱟᱱᱟ᱾ ᱟᱨ ᱵᱟᱝ, ᱟᱯᱮ ᱡᱩᱫᱤ ᱵᱟᱝ ᱯᱮ ᱥᱮᱭᱟᱨ ᱟᱯᱮ, ᱮᱱᱠᱷᱟᱱ ᱟᱯᱮ ᱡᱩᱫᱤ ᱱᱤᱭᱟᱹ ᱵᱷᱤᱰᱤᱭᱳ ᱧᱮᱞ ᱠᱟᱛᱮ ᱟᱯᱮ ᱵᱩᱡᱽ ᱫᱟᱲᱮᱭᱟᱜ ᱠᱟᱱᱟ ᱯᱮ ᱥᱮ ᱱᱤᱭᱟᱹ ᱵᱷᱤᱰᱤᱭᱳ ᱧᱮᱞ ᱠᱟᱛᱮ ᱟᱯᱮ ᱡᱩᱫᱤ ᱵᱩᱡᱷᱟᱹᱣ ᱫᱟᱲᱮᱭᱟᱜᱼᱟ ᱯᱮ ᱥᱮ, ᱛᱟᱦᱚᱞᱮ ᱟᱯᱮ ᱱᱤᱭᱟᱹ ᱠᱟᱛᱷᱟ ᱠᱚ ᱟᱠᱚ ᱩᱱᱠᱩ ᱞᱟᱹᱭ ᱟᱠᱚ ᱯᱮ, ᱡᱟᱛᱮ ᱱᱚᱝᱠᱟ ᱵᱟᱝ ᱠᱚᱨᱟᱭ ᱟᱯᱮ᱾ ᱛᱚ ᱪᱮᱫᱟᱜ ᱟᱫᱚ ᱫᱮᱨᱤ, ᱫᱮᱞᱟ ᱛᱮᱦᱮᱧᱟᱜ ᱵᱷᱤᱰᱤᱭᱳ ᱮᱛᱚᱦᱚᱵ ᱞᱮᱜᱮ ᱵᱚ᱾ ᱛᱚ ᱯᱷᱨᱮᱱᱰ, ᱯᱷᱟᱥᱴ ᱯᱚᱭᱮᱱᱴ ᱨᱮᱧ ᱦᱮᱡ ᱞᱮᱱ ᱜᱮ᱾ ᱛᱚ ᱟᱯᱮ ᱱᱤᱛᱚᱜ ᱧᱮᱞ ᱯᱮ, ᱚᱱᱠᱟ ᱥᱟᱭᱤᱰ ᱨᱮ ᱱᱤᱛᱚᱜ ᱧᱮᱞ ᱧᱟᱢᱮᱫᱼᱟ ᱯᱮ, ᱚᱱᱟ ᱤᱢᱮᱡᱽ ᱠᱚ ᱧᱮᱞ ᱯᱮ, ᱱᱤᱛᱚᱜ ᱧᱮᱞ ᱧᱟᱢᱮᱫᱼᱟ ᱯᱮ ᱚᱱᱟ ᱤᱢᱮᱡᱽ ᱠᱚ᱾ ᱛᱚ ᱚᱱᱮ ᱚᱱᱟ ᱤᱢᱮᱡᱽ ᱯᱷᱩᱴᱮᱡᱽ ᱠᱚ ᱟᱯᱮ ᱧᱮᱞ ᱠᱟᱛᱮ ᱟᱯᱮ ᱵᱩᱡᱷᱟᱹᱣ ᱫᱟᱲᱮᱭᱟᱜ ᱠᱟᱱᱟ ᱯᱮ ᱛᱚ ᱪᱮᱫ ᱨᱤᱞᱮᱴᱮᱰ ᱵᱷᱤᱰᱤᱭᱳ ᱠᱟᱱᱟ᱾ ᱛᱚ ᱜᱟᱛᱮ ᱠᱚ, ᱤᱧ ᱚᱠᱟ ᱠᱟᱛᱷᱟᱧ ᱞᱟᱹᱭ ᱞᱮᱫ ᱫᱚ ᱢᱮᱱ ᱯᱚᱭᱮᱱᱴ ᱨᱮ, ᱧᱮᱞ ᱢᱮ, ᱚᱱᱮ ᱚᱱᱠᱟᱱ ᱨᱤᱞᱮᱴᱮᱰ ᱵᱷᱤᱰᱤᱭᱳ ᱡᱮ ᱟᱯᱮ ᱧᱮᱞ ᱯᱮ, ᱚᱱᱟ ᱪᱮᱱᱮᱞ ᱨᱮᱱᱟᱜ ᱧᱩᱛᱩᱢ ᱠᱚᱦᱚᱸ ᱱᱚᱛᱮ ᱨᱮᱧ ᱫᱮᱠᱷᱟᱣ ᱟᱯᱮ ᱠᱟᱱᱟ᱾ ᱛᱚ ᱟᱯᱮ ᱚᱱᱟ ᱪᱮᱱᱮᱞ ᱠᱚᱦᱚᱸ ᱴᱷᱟᱹᱣᱠᱟᱹ ᱫᱟᱲᱮᱭᱟᱜ ᱠᱟᱱ ᱜᱮᱭᱟ ᱯᱮ᱾ ᱛᱚ ᱤᱱᱟᱹ ᱤᱱᱠᱟᱹᱱ ᱚᱱᱟ ᱪᱮᱱᱮᱞ ᱨᱮ ᱤᱱᱠᱟᱹᱱ ᱨᱤᱞᱮᱴᱮᱰ ᱵᱷᱤᱰᱤᱭᱳ ᱢᱮᱱᱟᱜᱼᱟ᱾ ᱛᱚ ᱤᱱᱟᱹ ᱤᱧᱟᱹᱜ ᱢᱮᱫ ᱥᱟᱢᱟᱝ ᱨᱮ ᱡᱟᱦᱟᱸ ᱪᱮᱱᱮᱞ ᱦᱮᱡ ᱟᱠᱟᱱᱟ, ᱚᱱᱟ ᱜᱮ ᱟᱯᱮᱧ ᱫᱮᱠᱷᱟᱣ ᱯᱮ᱾ ᱚᱱᱟ ᱵᱟᱵᱚᱫ ᱛᱮᱦᱚᱸ ᱟᱨᱚ ᱟᱹᱰᱤ ᱜᱟᱱ ᱪᱮᱱᱮᱞ ᱢᱮᱱᱟᱜᱼᱟ, ᱠᱤᱝᱵᱟ ᱟᱨᱚ ᱯᱷᱮᱥᱵᱩᱠ ᱜᱨᱩᱯ ᱨᱮᱦᱚᱸ ᱱᱚᱝᱠᱟ ᱜᱮ ᱟᱨᱚ ᱱᱚᱝᱠᱟᱱᱟᱜ ᱜᱮ ᱵᱷᱤᱰᱤᱭᱳ ᱢᱮᱱᱟᱜᱼᱟ᱾ ᱛᱚ ᱤᱱᱟᱹ ᱚᱱᱠᱟ ᱡᱮ ᱠᱚᱨᱟᱣ ᱠᱟᱫᱟ ᱠᱚ, ᱤᱱᱟᱹ ᱠᱚᱫᱚ ᱮᱠᱫᱚᱢ ᱵᱟᱹᱲᱤᱡ ᱜᱮ ᱠᱚᱨᱟᱣ ᱠᱟᱫᱟ ᱠᱚ, ᱤᱧ ᱢᱚᱱᱮᱭᱟ᱾ ᱛᱚ ᱟᱯᱮᱭᱟᱜ ᱪᱮᱫ ᱨᱟᱭ ᱠᱚ ᱟᱯᱮ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱮᱵᱟᱨᱮ ᱧᱮᱞ ᱯᱮ, ᱟᱯᱮ ᱡᱮ ᱤᱱᱠᱟᱹ ᱠᱚᱨᱟᱣ ᱫᱟᱠᱚ ᱥᱮ ᱤᱱᱟᱹ ᱤᱱᱠᱟᱹ ᱠᱚᱨᱟᱣ ᱫᱟᱠᱚ, ᱤᱱᱟᱹ ᱠᱚ ᱠᱚᱨᱟᱣ ᱠᱟᱛᱮ ᱠᱳᱱᱳ ᱯᱷᱟᱭᱫᱟ ᱢᱮᱱᱟᱜᱼᱟ? ᱠᱳᱱᱳ ᱯᱷᱟᱭᱫᱟ ᱵᱟᱹᱪᱩᱜᱼᱟ᱾ ᱪᱮᱫᱟᱜ ᱞᱟᱹᱭ ᱫᱟ, ᱧᱮᱞ ᱢᱮ, ᱥᱟᱵ ᱢᱮ ᱱᱤᱛᱚᱜ ᱟᱢ ᱵᱷᱤᱰᱤᱭᱳ ᱢᱤᱫᱴᱤᱝ, ᱥᱟᱵ ᱢᱮ ᱱᱤᱛᱚᱜ ᱢᱤᱫᱴᱤᱝ ᱠᱩᱲᱤ ᱦᱩᱭᱩᱜ, ᱠᱚᱲᱟ ᱦᱩᱭᱩᱜ, ᱡᱟᱦᱟᱸᱭ ᱜᱮ ᱦᱩᱭᱩᱜ, ᱢᱤᱫᱴᱤᱝ ᱥᱟᱵ ᱱᱟᱢ ᱵᱷᱤᱰᱤᱭᱳ ᱟᱯᱞᱳᱰ, ᱢᱟᱱᱮ ᱥᱟᱵ ᱱᱟᱢ ᱠᱟᱱᱟᱭ, ᱟᱢ ᱱᱚᱣᱟ ᱵᱷᱤᱰᱤᱭᱳ ᱛᱮᱭᱟᱨ ᱠᱮᱫᱟᱢ ᱥᱮ ᱨᱮᱠᱚᱨᱰᱤᱝ ᱠᱮᱫᱟᱢ, ᱨᱮᱠᱚᱨᱰᱤᱝ ᱠᱟᱛᱮ ᱪᱤᱠᱟᱹᱛᱮ ᱱᱚᱣᱟ ᱵᱷᱤᱰᱤᱭᱳ ᱟᱨᱚ ᱤᱭᱩᱴᱩᱵᱽ ᱨᱮ ᱦᱩᱭᱩᱜ, ᱯᱷᱮᱥᱵᱩᱠ ᱨᱮ ᱦᱩᱭᱩᱜ, ᱟᱫᱟᱨ ᱥᱳᱥᱟᱞ ᱢᱤᱰᱤᱭᱟ ᱠᱤ ᱡᱟᱦᱟᱱᱟᱜ ᱦᱳᱣᱟᱴᱥᱮᱯ ᱜᱨᱩᱯ, ᱡᱟᱦᱟᱸ ᱨᱮᱜᱮ ᱟᱢ ᱥᱮᱭᱟᱨᱮᱜ ᱟᱢ, ᱛᱚ ᱥᱮᱭᱟᱨ ᱠᱟᱛᱮ ᱪᱮᱫ ᱯᱷᱟᱭᱫᱟ ᱱᱟᱢ ᱮᱢᱟᱢ? ᱟᱢ ᱵᱚᱨᱚᱝ ᱢᱟᱱᱮ ᱪᱮᱫ ᱤᱧ ᱞᱟᱹᱭᱟ, ᱟᱵᱚ ᱥᱳᱥᱟᱭᱴᱤ ᱠᱚ ᱞᱟᱛᱟᱨ ᱥᱮᱫ ᱟᱨᱚ ᱟᱬᱜᱚᱭᱮᱫᱟᱢ᱾ ᱪᱮᱫᱟᱜ ᱤᱧ ᱞᱟᱹᱭᱫᱟ, ᱧᱮᱞ ᱢᱮ, ᱮᱢᱱᱤᱛᱮ ᱟᱵᱚ ᱢᱟ ᱟᱨᱚ ᱟᱵᱚ ᱥᱳᱥᱟᱭᱴᱤ ᱮᱢᱱᱤᱛᱮ ᱵᱟᱝ ᱰᱮᱵᱷᱞᱚᱯ ᱜᱮᱭᱟ, ᱥᱮᱨᱚᱠᱚᱢ ᱟᱹᱣᱨᱤ ᱰᱮᱵᱷᱞᱚᱯᱚᱜᱼᱟ᱾ ᱟᱵᱚ ᱮᱢᱱᱤ ᱟᱫᱟᱨᱥ ᱠᱟᱥᱴ ᱨᱮᱱ ᱡᱩᱫᱤ ᱦᱚᱲ ᱠᱚ ᱧᱮᱞ ᱠᱚᱣᱟ, ᱩᱱᱠᱩ ᱠᱷᱚᱱᱟᱜ ᱫᱚ ᱟᱵᱚ ᱞᱟᱛᱟᱨ ᱨᱮᱜᱮ ᱢᱮᱱᱟᱜ ᱵᱚᱱᱟ, ᱥᱮ ᱵᱟᱝ? ᱟᱢ ᱜᱮ ᱞᱟᱹᱭ ᱢᱮ, ᱟᱨ ᱟᱯᱮ ᱜᱮ ᱞᱟᱹᱭ ᱯᱮ, ᱦᱮᱱᱟᱜ ᱵᱚᱱᱟ ᱥᱮ ᱵᱟᱝᱟ? ᱛᱚ ᱟᱵᱚᱣᱟᱜ ᱥᱳᱥᱟᱭᱴᱤ ᱠᱚ ᱰᱮᱵᱷᱞᱚᱯ ᱞᱟᱹᱜᱤᱫ ᱟᱵᱚ ᱡᱩᱫᱤ ᱤᱱᱠᱟᱹᱱ ᱠᱚᱨᱟᱣ ᱵᱚᱱ, ᱧᱮᱞ ᱢᱮ, ᱥᱟᱵ ᱢᱮ ᱟᱵᱚ ᱥᱳᱥᱟᱭᱴᱤ ᱨᱮ ᱛᱟᱦᱮᱸ, ᱟᱵᱚ ᱥᱚᱢᱟᱡᱽ ᱨᱮ ᱦᱮᱱᱟᱜ ᱵᱚᱱᱟ, ᱤᱱᱠᱟᱹᱱ ᱯᱨᱚᱵᱞᱮᱢ ᱵᱟᱝ ᱦᱩᱭᱩᱜᱼᱟ, ᱚᱱᱠᱟ ᱫᱚ ᱚᱠᱚᱭ ᱦᱚᱸ ᱡᱳᱨ ᱠᱟᱛᱮ ᱵᱟᱭ ᱞᱟᱹᱭ ᱫᱟᱲᱮᱭᱟᱜᱼᱟ᱾ ᱚᱱᱠᱟᱱ ᱯᱨᱚᱵᱞᱮᱢ ᱫᱚ ᱦᱩᱭᱩᱜ ᱜᱮᱭᱟ, ᱡᱷᱚᱛᱚ ᱦᱚᱲ, ᱢᱟᱱᱮ ᱛᱤᱱᱟᱹᱜ ᱦᱚᱲ ᱢᱟᱹᱱᱢᱤ ᱥᱳᱥᱟᱭᱴᱤ ᱠᱚᱨᱮ ᱢᱮᱱᱟᱜ ᱠᱚᱣᱟ, ᱟᱵᱚᱣᱟᱜ ᱥᱩᱫᱷᱩ ᱟᱵᱚᱣᱟᱜ ᱠᱟᱥᱴ ᱨᱮ ᱥᱳᱥᱟᱭᱴᱤ ᱨᱮ ᱱᱚᱝᱠᱟ ᱦᱩᱭᱩᱜ ᱠᱟᱱᱟ ᱚᱱᱠᱟ ᱫᱚ ᱵᱟᱝ, ᱟᱨᱚ ᱟᱫᱟᱨᱥ ᱠᱟᱥᱴ ᱨᱮᱱᱟᱜ ᱦᱚᱸ ᱦᱚᱭᱛᱳ ᱦᱩᱭᱩᱜ ᱠᱟᱱᱟ᱾ ᱛᱚ ᱟᱠᱚ ᱫᱚ ᱢᱟᱱᱮ ᱪᱮᱫ ᱠᱟᱛᱮ ᱚᱱᱟ ᱫᱚ ᱞᱩᱠᱩ ᱠᱟᱛᱮ ᱫᱚᱦᱚ ᱠᱟᱫᱟ ᱠᱚ, ᱜᱳᱯᱚᱱ ᱛᱮ ᱫᱚᱦᱚ ᱠᱟᱫᱟ ᱠᱚ, ᱟᱠᱚᱣᱟᱜ ᱛᱚᱛᱛᱷᱚ ᱠᱚᱫᱚ ᱵᱟᱠᱚ ᱯᱷᱟᱸᱥ ᱦᱚᱪᱚᱭ ᱫᱟᱠᱚ ᱦᱚᱲ ᱴᱷᱮᱱ᱾ ᱟᱨ ᱟᱵᱚ ᱫᱚ ᱪᱤᱠᱟᱹ ᱫᱟᱵᱚ? ᱟᱵᱚ ᱫᱚ ᱠᱟᱹᱡ ᱪᱩᱞᱩᱝ ᱡᱟᱦᱟᱸᱭ ᱜᱮ ᱪᱤᱠᱟᱹ, ᱢᱟᱱᱮ ᱡᱟᱦᱟᱸᱭ ᱜᱮ ᱚᱱᱠᱟ ᱵᱟᱹᱲᱤᱡᱟᱜ ᱠᱟᱹᱢᱤ ᱠᱮᱫᱟᱭ, ᱢᱤᱫ ᱥᱟᱶᱛᱮ ᱦᱚᱭᱛᱳ ᱠᱚᱲᱟ ᱠᱩᱲᱤ ᱡᱟᱦᱟᱸᱭ ᱜᱮ ᱢᱤᱫᱴᱤᱡ ᱵᱟᱹᱲᱤᱡᱟᱜ ᱠᱟᱹᱢᱤ ᱠᱮᱫᱟᱭ, ᱟᱢ ᱪᱤᱠᱟᱹ ᱠᱮᱫᱟᱢ? ᱚᱱᱟ ᱢᱤᱫᱴᱤᱡ ᱵᱷᱤᱰᱤᱭᱳ ᱠᱮᱢᱮᱨᱟ ᱠᱮᱫ ᱛᱮᱢ ᱪᱤᱠᱟᱹ ᱠᱮᱫᱟᱢ? ᱚᱱᱟ ᱤᱭᱩᱴᱩᱵᱽ ᱨᱮ ᱟᱲᱟᱜ ᱟᱯᱞᱳᱰ ᱮᱜ ᱟᱢ, ᱯᱷᱮᱥᱵᱩᱠ ᱨᱮ ᱟᱯᱞᱳᱰ ᱮᱜ ᱟᱢ, ᱦᱳᱣᱟᱴᱥᱮᱯ ᱜᱨᱩᱯ ᱨᱮᱢ ᱥᱮᱭᱟᱨ ᱟᱠᱚ ᱠᱟᱱᱟ, ᱤᱥ ᱱᱚᱝᱠᱟ ᱱᱩᱠᱤᱱ ᱱᱚᱝᱠᱟ ᱵᱟᱹᱲᱤᱡᱟᱜ ᱠᱟᱹᱢᱤ ᱠᱮᱫᱟ ᱠᱤᱱ, ᱵᱟᱹᱲᱤᱡ ᱵᱟᱹᱲᱤᱡ ᱱᱚᱜᱼᱚᱭ ᱮᱵᱟᱨᱮ ᱱᱚᱝᱠᱟ ᱦᱚᱲ ᱴᱷᱮᱱ ᱯᱟᱥᱱᱟᱜ ᱠᱟᱱᱟ, ᱦᱚᱲ ᱦᱚᱸ ᱵᱟᱲᱟᱭ ᱧᱟᱢᱮᱫᱼᱟ ᱠᱚ, ᱦᱚᱲ ᱵᱷᱤᱰᱤᱭᱳ ᱠᱚ ᱧᱮᱞ ᱧᱟᱢᱮᱫᱼᱟ ᱠᱚ, ᱟᱨ ᱚᱱᱟ ᱵᱷᱤᱰᱤᱭᱳ ᱠᱚᱫᱚ ᱞᱚᱜᱚᱱ ᱜᱮ ᱵᱷᱟᱭᱨᱟᱞᱚᱜ ᱠᱟᱱᱟ, ᱟᱨ ᱨᱮᱝᱠ ᱦᱚᱸ ᱨᱮᱝᱠᱚᱜ ᱠᱟᱱᱟ, ᱟᱨ ᱥᱟᱵᱥᱠᱨᱟᱭᱵᱟᱨ ᱦᱚᱸ ᱡᱷᱚᱛᱚ ᱜᱮ ᱦᱩᱭᱩᱜ ᱠᱟᱱᱟ ᱠᱚ, ᱟᱢ ᱦᱚᱸ ᱯᱷᱟᱭᱫᱟ ᱞᱩᱴᱟᱹᱭ ᱫᱟᱢ᱾ ᱛᱚᱵᱮ ᱱᱚᱝᱠᱟ ᱠᱚᱨᱟᱣ ᱠᱟᱛᱮ ᱫᱚ ᱟᱢᱟᱜ ᱦᱚᱸ ᱠᱳᱱᱳ ᱯᱷᱟᱭᱫᱟ ᱵᱟᱹᱪᱩᱜ, ᱵᱚᱨᱚᱝ ᱟᱵᱚᱣᱟᱜ ᱜᱮ ᱢᱟᱱᱮ ᱰᱮᱵᱷᱞᱚᱯᱴᱟᱜ ᱱᱚᱥᱴᱚᱜ ᱠᱟᱱᱟ, ᱟᱵᱚᱣᱟᱜ ᱥᱳᱥᱟᱭᱴᱤ ᱜᱮ ᱱᱚᱥᱴᱚᱜ ᱠᱟᱱᱟ ᱞᱟᱹᱭ ᱫᱟᱲᱮᱭᱟᱢ᱾ ᱪᱮᱫᱟᱜ ᱢᱤᱫ ᱯᱚᱠᱠᱷᱮ ᱱᱚᱥᱴᱚᱜ ᱠᱟᱱᱟ ᱞᱟᱹᱭ ᱫᱟᱲᱮᱭᱟᱢ? ᱪᱮᱫᱟᱜ ᱞᱟᱹᱭ ᱢᱮᱥᱮ, ᱧᱮᱞ ᱢᱮ, ᱥᱟᱵ ᱢᱮ ᱱᱮᱠᱥᱴ ᱴᱟᱭᱤᱢ ᱨᱮ ᱡᱟᱦᱟᱸᱭ ᱜᱮ ᱡᱩᱫᱤ ᱟᱵᱚᱣᱟᱜ ᱥᱳᱥᱟᱭᱴᱤ ᱞᱤᱭᱮ ᱡᱩᱫᱤ ᱡᱟᱦᱟᱸ ᱨᱮᱜᱮ ᱨᱤᱥᱟᱨᱪ ᱥᱟᱱᱟᱭᱮᱭᱟ, ᱟᱨ ᱠᱚ ᱡᱩᱫᱤ ᱚᱱᱮ ᱚᱱᱠᱟᱱ ᱨᱤᱞᱮᱴᱮᱰ ᱵᱷᱤᱰᱤᱭᱳ ᱠᱚ ᱧᱮᱞᱟᱭ, ᱟᱨ ᱟᱡ ᱪᱮᱫ ᱢᱚᱱᱮᱭᱟᱭ ᱡᱮ ᱥᱟᱱᱛᱟᱞᱤ ᱥᱳᱥᱟᱭᱴᱤ ᱨᱮ ᱱᱚᱝᱠᱟ ᱜᱮ ᱦᱩᱭᱩᱜ ᱠᱟᱱᱟ, ᱱᱚᱝᱠᱟᱱᱟᱜ ᱵᱷᱤᱰᱤᱭᱳ ᱡᱟᱹᱥᱛᱤ ᱜᱮ ᱯᱮᱨᱮᱡᱚᱜ ᱠᱟᱱᱟ, ᱱᱚᱝᱠᱟᱱᱟᱜ ᱵᱷᱤᱰᱤᱭᱳ ᱡᱟᱫᱟ ᱡᱟᱫᱟ ᱟᱢ ᱡᱩᱫᱤ ᱧᱮᱞᱟᱢ, ᱢᱟᱱᱮ ᱮᱢᱱᱤ ᱵᱷᱤᱰᱤᱭᱳ ᱠᱷᱚᱱᱟᱜ ᱚᱱᱠᱟᱱ ᱵᱷᱤᱰᱤᱭᱳ ᱨᱮᱜᱮ ᱵᱷᱤᱭᱩᱥ ᱦᱚᱸ ᱵᱮᱥᱤ, ᱚᱱᱟ ᱵᱷᱤᱰᱤᱭᱳ ᱠᱚ ᱨᱮᱝᱠ ᱦᱚᱸ ᱨᱮᱝᱠ ᱠᱟᱫᱟ, ᱟᱨ ᱢᱟᱱᱮ ᱪᱮᱫ ᱤᱧ ᱞᱟᱹᱭᱟ, ᱡᱟ ᱚᱞᱯᱚ ᱴᱟᱭᱤᱢ ᱨᱮᱜᱮ ᱵᱷᱟᱭᱨᱟᱞᱚᱜᱼᱟ᱾ ᱟᱢ ᱱᱚᱝᱠᱟᱱᱟᱜ ᱵᱷᱤᱰᱤᱭᱳ ᱢᱤᱫᱴᱮᱱ ᱟᱯᱞᱳᱰᱟᱢ, ᱟᱢ ᱨᱟᱛᱟᱨᱟᱛᱤ ᱚᱞᱨᱮᱰᱤ ᱚᱱᱟ ᱵᱷᱤᱰᱤᱭᱳ ᱫᱚ ᱵᱷᱟᱭᱨᱟᱞᱚᱜ ᱠᱟᱱᱟ ᱥᱮ ᱵᱟᱝ, ᱟᱢ ᱜᱮ ᱞᱟᱹᱭ ᱢᱮ᱾ ᱟᱨ ᱟᱯᱮ ᱜᱮ ᱞᱟᱹᱭ ᱯᱮ ᱜᱟᱛᱮ ᱠᱚ᱾ ᱛᱚ ᱱᱚᱝᱠᱟᱱᱟᱜ ᱵᱷᱤᱰᱤᱭᱳ ᱟᱯᱞᱳᱰ ᱠᱟᱛᱮ ᱠᱳᱱᱳ ᱯᱷᱟᱭᱫᱟ ᱵᱟᱹᱪᱩᱜᱼᱟ᱾ ᱟᱨ ᱚᱱᱟ ᱠᱷᱟᱹᱛᱤᱨ ᱛᱮ ᱤᱧᱟᱹᱜ ᱯᱟᱦᱴᱟ ᱥᱮᱱ ᱠᱷᱚᱱ ᱟᱯᱮ ᱥᱟᱡᱮᱥᱴ ᱯᱮᱭᱟᱹᱧ ᱡᱮ ᱤᱱᱠᱩ ᱵᱟᱝ ᱠᱚᱨᱟᱭᱟᱯᱮ, ᱤᱱᱠᱩ ᱠᱚᱨᱟᱣ ᱠᱟᱛᱮ ᱠᱳᱱᱳ ᱯᱷᱟᱭᱫᱟ ᱵᱟᱹᱪᱩᱜᱼᱟ᱾ ᱟᱢ ᱡᱮᱱᱩᱭᱤᱱ ᱛᱟᱹᱨᱤᱠᱟᱛᱮ ᱵᱷᱤᱭᱩᱥ ᱠᱚ ᱟᱹᱜᱩ ᱠᱚᱢᱮ, ᱡᱷᱚᱛᱚ ᱠᱤᱪᱷᱩ ᱜᱮ ᱟᱹᱜᱩ ᱠᱚᱢᱮ, ᱚᱱᱟᱜᱮ ᱵᱷᱟᱹᱜᱤᱭᱟ᱾ ᱟᱨ ᱵᱷᱟᱹᱜᱤ ᱵᱷᱟᱹᱜᱤ ᱠᱚᱱᱴᱮᱱᱴ ᱮᱢ ᱢᱮ, ᱦᱚᱲ ᱠᱚ ᱮᱱᱴᱟᱨᱴᱮᱱ ᱦᱚᱪᱚ ᱠᱚᱢᱮ᱾ ᱟᱢ ᱮᱢᱚᱱ ᱠᱚᱱᱴᱮᱱᱴ ᱠᱚᱢ ᱧᱮᱞᱮᱜᱼᱟ, ᱢᱟᱱᱮ ᱟᱯᱞᱳᱰ ᱮᱜᱼᱟᱢ, ᱚᱱᱟ ᱠᱚᱱᱴᱮᱱᱴ ᱧᱮᱞ ᱠᱟᱛᱮ ᱦᱚᱲᱟᱜ ᱢᱚᱱᱮ ᱟᱹᱲᱤᱥᱚᱜᱼᱟ᱾ ᱦᱚᱲ ᱢᱤᱫ ᱧᱮᱞ ᱢᱮ, ᱦᱚᱲ ᱢᱟᱱᱮ ᱟᱵᱚᱣᱟᱜ ᱥᱚᱝᱥᱟᱨ ᱨᱮ, ᱟᱵᱚᱣᱟᱜ ᱫᱩᱱᱤᱭᱟᱹ ᱨᱮ, ᱟᱵᱚᱣᱟᱜ ᱥᱳᱥᱟᱭᱴᱤ ᱨᱮ ᱵᱷᱟᱹᱜᱤ ᱦᱚᱲ, ᱵᱩᱜᱤ ᱦᱚᱲ, ᱵᱟᱹᱲᱤᱡ ᱦᱚᱲ, ᱡᱷᱚᱛᱚ ᱨᱚᱠᱚᱢ ᱦᱚᱲ ᱜᱮ ᱢᱮᱱᱟᱜ ᱠᱚᱣᱟ᱾ ᱧᱮᱞ ᱢᱮ, ᱵᱷᱟᱹᱜᱤᱭᱟᱜ ᱠᱟᱛᱷᱟ ᱫᱚ ᱠᱷᱩᱵ ᱠᱚᱢ ᱦᱚᱲ ᱢᱮᱱᱟᱜ ᱠᱚᱣᱟ ᱡᱮ ᱟᱸᱡᱚᱢᱟᱠᱚ, ᱟᱨ ᱵᱟᱹᱲᱤᱡ ᱠᱟᱛᱷᱟ ᱠᱚᱜᱮ ᱦᱚᱲ ᱵᱮᱥᱤ ᱟᱸᱡᱚᱢᱟᱠᱚ᱾ ᱤᱧ ᱱᱤᱛᱚᱜ ᱤᱧ ᱟᱯᱮᱧ ᱞᱟᱹᱭᱟᱯᱮ ᱠᱟᱱ ᱫᱚ, ᱤᱧ ᱱᱤᱛᱚᱜ ᱱᱚᱣᱟ ᱠᱟᱛᱷᱟᱧ ᱞᱟᱹᱭᱟᱯᱮ ᱠᱟᱱ ᱫᱚ, ᱟᱯᱮ ᱱᱚᱣᱟ ᱠᱟᱛᱷᱟ ᱧᱮᱞ ᱠᱟᱛᱮ ᱠᱤᱪᱷᱩ ᱦᱚᱲ ᱤᱧᱟᱹᱜ ᱱᱚᱣᱟ ᱠᱟᱛᱷᱟ ᱟᱸᱡᱚᱢ ᱠᱟᱛᱮ ᱜᱮ ᱠᱤᱪᱷᱩ ᱦᱚᱲ ᱨᱟᱹᱜᱤᱜ ᱟᱠᱚ᱾ ᱪᱮᱫᱟᱜ ᱞᱟᱹᱭ ᱢᱮᱥᱮ, ᱥᱟᱵ ᱢᱮ ᱱᱤᱛᱚᱜ ᱚᱠᱚᱭ ᱡᱟᱦᱟᱸᱭ ᱜᱮ, ᱢᱟᱱᱮ ᱡᱟᱦᱟᱸᱭᱟᱜ ᱵᱷᱤᱰᱤᱭᱳ ᱜᱮᱢ ᱟᱯᱞᱳᱰ, ᱩᱱᱤ ᱜᱮ ᱡᱩᱫᱤ ᱟᱢᱤᱡ ᱱᱤᱡᱮᱨ ᱵᱚᱭᱦᱟ ᱠᱤ ᱱᱤᱡᱮᱨ ᱡᱩᱫᱤ ᱢᱟᱹᱭ ᱦᱩᱭ ᱠᱚᱜ ᱛᱟᱢᱟ, ᱛᱟᱦᱚᱞᱮ ᱪᱮᱫ ᱮᱢ ᱪᱤᱠᱟᱹ ᱠᱟᱜᱼᱟ? ᱟᱢ ᱱᱚᱣᱟ ᱵᱷᱤᱰᱤᱭᱳᱢ ᱟᱯᱞᱳᱰ ᱠᱟᱜᱼᱟ? ᱵᱟᱝ ᱮᱢ ᱟᱯᱞᱳᱰ ᱠᱟᱜᱼᱟ ᱥᱮ᱾ ᱚᱱᱟᱜᱤᱧ ᱟᱯᱮᱧ ᱞᱟᱹᱭᱟᱯᱮ ᱠᱟᱱᱟ, ᱟᱯᱞᱳᱰ ᱠᱟᱛᱮ ᱠᱳᱱᱳ ᱯᱷᱟᱭᱫᱟ ᱵᱟᱹᱪᱩᱜᱼᱟ᱾ ᱟᱯᱞᱳᱰ ᱠᱟᱛᱮ ᱟᱵᱚᱣᱟᱜ ᱞᱚᱥ ᱜᱮ ᱦᱩᱭᱩᱜ ᱠᱟᱱᱟ, ᱞᱳᱠᱥᱟᱱ ᱜᱮ ᱦᱩᱭᱩᱜ ᱠᱟᱱᱟ᱾ ᱚᱱᱟ ᱠᱷᱟᱹᱛᱤᱨ ᱛᱤᱧ ᱞᱟᱹᱭᱟᱯᱮ ᱠᱟᱱᱟ᱾ ᱟᱨ ᱚᱱᱟ ᱠᱷᱟᱹᱛᱤᱨ ᱛᱮ ᱤᱧ ᱟᱯᱮᱧ ᱥᱟᱡᱮᱥᱴ ᱮᱫ ᱯᱮᱭᱟ, ᱩᱱᱠᱩ ᱵᱟᱝ ᱠᱚᱨᱟᱣ ᱯᱮ᱾ ᱡᱟᱦᱟᱸ ᱛᱤᱱᱟᱹᱜ ᱜᱮ ᱵᱷᱤᱰᱤᱭᱳ ᱢᱮᱱᱟᱜᱼᱟ ᱥᱮ, ᱤᱧᱟᱹᱜ ᱱᱤᱭᱟᱹ ᱵᱷᱤᱰᱤᱭᱳ ᱡᱩᱫᱤ ᱧᱮᱞᱮᱫᱼᱟ ᱯᱮ ᱥᱮ, ᱚᱱᱟ ᱵᱷᱤᱰᱤᱭᱳ ᱠᱚ ᱨᱤᱢᱩᱵᱷ ᱠᱟᱜ ᱯᱮ, ᱵᱟᱠᱷᱟᱱ ᱰᱤᱞᱤᱴ ᱜᱤᱰᱤ ᱠᱟᱜ ᱯᱮ᱾ ᱦᱮᱸ, ᱚᱱᱠᱟ ᱟᱠᱚ ᱵᱟᱹᱲᱤᱡᱟᱜ ᱠᱟᱹᱢᱤ ᱠᱮᱫᱟ ᱠᱚ᱾ ᱟᱯᱮ ᱱᱤᱡᱮᱫᱮᱨ ᱢᱚᱫᱽᱫᱷᱮ, ᱟᱯᱮ ᱱᱤᱡᱮᱫᱮᱨ ᱢᱚᱫᱽᱫᱷᱮ ᱥᱮ ᱟᱯᱮ ᱟᱹᱛᱩ ᱨᱮ ᱛᱟᱦᱮᱱ ᱯᱮ, ᱟᱨ ᱡᱟᱦᱟᱱ ᱟᱯᱮ ᱚᱠᱟᱨᱮ ᱦᱮᱱᱟᱜ ᱯᱮᱭᱟ, ᱟᱯᱮ ᱱᱚᱰᱮ ᱢᱚᱫᱽᱫᱷᱮ ᱟᱯᱮ ᱚᱱᱟ ᱥᱚᱢᱚᱥᱥᱟᱴᱟ ᱢᱤᱫᱴᱮᱱ ᱥᱚᱢᱟᱫᱷᱟᱱ ᱟᱯᱮ᱾ ᱟᱯᱮ ᱱᱤᱡᱮᱫᱮᱨ ᱢᱚᱫᱽᱫᱷᱮ ᱥᱚᱢᱚᱥᱥᱟ ᱥᱚᱢᱟᱫᱷᱟᱱ ᱯᱮ ᱥᱮ, ᱟᱯᱮ ᱚᱱᱠᱟ ᱵᱷᱤᱰᱤᱭᱳ ᱵᱷᱟᱭᱨᱟᱞ ᱨᱮᱱᱟᱜ ᱪᱮᱫ ᱢᱮᱱᱟᱜᱼᱟ? ᱟᱯᱮ ᱥᱚᱢᱚᱥᱥᱟ ᱥᱚᱢᱟᱫᱷᱟᱱ ᱟᱯᱮ᱾ ᱟᱯᱮ ᱩᱱᱤ ᱠᱚᱲᱟ ᱜᱤᱫᱽᱨᱟᱹ ᱩᱱᱠᱤᱱ ᱡᱟᱦᱟᱸᱭ ᱥᱟᱵ ᱮᱱᱟ ᱠᱟᱜ ᱠᱤᱱᱟ ᱯᱮ, ᱱᱩᱠᱤᱱ ᱦᱚᱭᱛᱳ ᱡᱟᱦᱟᱸᱭ ᱴᱷᱮᱱ ᱟᱫᱚ ᱦᱚᱭᱛᱳ ᱡᱩᱨᱤᱢᱟᱱᱟᱭ ᱥᱮ ᱩᱱᱤ ᱥᱟᱞᱟᱜ ᱵᱷᱮᱡᱟᱭ, ᱚᱱᱟ ᱫᱚ ᱟᱯᱮᱭᱟᱜ ᱵᱮᱯᱟᱨ᱾ ᱚᱱᱟ ᱫᱚ ᱮᱵᱟᱨᱮ ᱱᱚᱣᱟ ᱵᱷᱤᱰᱤᱭᱳ ᱠᱟᱛᱮ ᱦᱚᱲ ᱴᱷᱮᱱ ᱦᱚᱸ ᱵᱷᱮᱡᱟᱭᱟ, ᱱᱚᱝᱠᱟ ᱫᱚ ᱪᱮᱫ ᱠᱟᱱᱟ? ᱢᱤᱫᱴᱤᱡ ᱟᱹᱲᱤᱥ ᱜᱮ ᱵᱩᱡᱷᱟᱹᱜᱼᱟ ᱥᱮ ᱟᱹᱲᱤᱥ ᱜᱮ ᱦᱚᱸ ᱧᱮᱞᱚᱜᱼᱟ ᱥᱮ ᱦᱚᱲ ᱠᱚᱦᱚᱸ ᱧᱮᱞ ᱞᱮᱠᱷᱟᱱ ᱪᱮᱫ ᱞᱟᱹᱜᱤᱫ ᱥᱮ ᱱᱚᱝᱠᱟᱱ ᱵᱷᱤᱰᱤᱭᱳ ᱥᱮ ᱚᱱᱟ ᱵᱷᱤᱰᱤᱭᱳ ᱠᱚ ᱡᱩᱫᱤ ᱛᱟᱦᱮᱱᱟ ᱥᱮ ᱦᱚᱲ ᱠᱚ ᱧᱮᱞ ᱨᱮᱦᱚᱸ ᱪᱮᱫ ᱠᱚ ᱞᱟᱹᱭᱟ ᱠᱚ? ᱛᱚ ᱵᱩᱡᱽ ᱫᱟᱲᱮᱭᱟᱜ ᱠᱟᱱᱟ ᱯᱮ, ᱠᱤᱪᱷᱩ ᱦᱚᱲ ᱢᱮᱱᱟᱜ ᱠᱚᱣᱟ ᱥᱟᱯᱳᱨᱴ ᱟᱠᱚ, ᱠᱤᱪᱷᱩ ᱦᱚᱲ ᱢᱮᱱᱟᱜ ᱵᱟᱠᱚ ᱥᱟᱯᱳᱨᱴ ᱟᱠᱚ᱾ ᱛᱚ ᱤᱧᱟᱹᱜ ᱱᱤᱭᱟᱹ ᱵᱷᱤᱰᱤᱭᱳ ᱧᱮᱞ ᱠᱟᱛᱮ ᱟᱯᱮ ᱪᱮᱫ ᱠᱚ ᱵᱩᱡᱷᱟᱹᱣ ᱫᱟᱯᱮ? ᱮᱵᱟᱨᱮ ᱟᱯᱮᱭᱟᱜ ᱪᱮᱫ ᱨᱟᱭ, ᱟᱯᱮᱭᱟᱜ ᱪᱮᱫ ᱢᱚᱱᱳᱵᱷᱟᱵ ᱟᱯᱮ ᱚᱱᱟ ᱵᱷᱤᱰᱤᱭᱳ ᱠᱚᱢᱮᱱᱴ ᱛᱟᱞᱟᱛᱮ ᱵᱟᱲᱟᱭ ᱦᱚᱪᱚᱭ ᱯᱮ᱾ ᱤᱱᱟᱹ ᱠᱚ ᱠᱚᱨᱟᱣ ᱫᱟᱠᱚ, ᱤᱱᱟᱹ ᱠᱚ ᱥᱟᱹᱦᱤ ᱠᱚᱨᱟᱣ ᱫᱟᱠᱚ ᱥᱮ ᱜᱟᱞᱟᱛ ᱠᱚᱨᱟᱣ ᱫᱟᱠᱚ, ᱚᱱᱟᱜᱮ ᱟᱯᱮ ᱱᱤᱭᱟᱹ ᱵᱷᱤᱰᱤᱭᱳ ᱛᱟᱞᱟ ᱛᱮᱜᱮ ᱞᱟᱹᱭᱟᱱ ᱯᱮ᱾ ᱤᱧ ᱵᱟᱨ ᱵᱟᱨ ᱢᱤᱫᱴᱮᱱ ᱠᱟᱛᱷᱟ ᱜᱤᱧ ᱞᱟᱹᱭ ᱟᱯᱮ ᱠᱟᱱᱟ᱾ ᱛᱚ ᱛᱮᱦᱮᱧᱟᱜ ᱵᱷᱤᱰᱤᱭᱳ ᱨᱮᱫᱚ ᱤᱱᱟᱹᱜᱮ ᱞᱟᱹᱭ ᱨᱮᱱᱟᱜ ᱛᱟᱦᱮᱸ ᱠᱟᱱ ᱛᱤᱧᱟᱹ᱾ ᱟᱯᱮ ᱱᱤᱥᱪᱚᱭ ᱟᱯᱮ ᱵᱩᱡᱽ ᱫᱟᱲᱮ ᱠᱟᱫᱟ ᱯᱮ ᱚᱠᱟᱴᱟᱜ ᱠᱚᱨᱟᱣ ᱦᱩᱭᱩᱜᱼᱟ, ᱚᱠᱟᱴᱟᱜ ᱵᱟᱝ ᱠᱚᱨᱟᱣ ᱦᱩᱭᱩᱜᱼᱟ᱾ ᱟᱨ ᱜᱟᱛᱮ ᱠᱚᱴᱷᱮᱱ ᱥᱮᱭᱟᱨ ᱫᱚ ᱵᱟᱝ ᱯᱮ ᱦᱤᱲᱤᱧᱟ᱾ ᱤᱧᱟᱹᱜ ᱱᱤᱭᱟᱹ ᱵᱷᱤᱰᱤᱭᱳ ᱧᱮᱞ ᱠᱟᱛᱮ ᱡᱩᱫᱤ ᱡᱟᱦᱟᱸᱭ ᱱᱚᱞᱮᱡᱽ ᱥᱮ ᱡᱟᱦᱟᱸᱭ ᱢᱳᱴᱤᱵᱷᱮᱥᱚᱱ ᱧᱟᱢᱮᱜᱼᱟ ᱯᱮ ᱥᱮ ᱡᱟᱦᱟᱸᱭ ᱧᱟᱢᱮᱜᱼᱟ ᱯᱮ ᱥᱮ, ᱛᱟᱦᱚᱞᱮ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱤᱱᱠᱟᱹᱜ ᱠᱟᱱᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾